ᱛᱮᱦᱮᱧ ᱥᱟᱱᱛᱟᱞ ᱯᱟᱨᱜᱟᱱᱟ ᱨᱮᱭᱟᱜ ᱫᱩᱢᱠᱟᱹ ᱡᱤᱞᱟᱹ ᱨᱮᱭᱟᱜ ᱥᱤᱠᱟᱨᱤᱯᱟᱲᱟ ᱵᱤᱫᱷᱟᱱ ᱥᱚᱵᱷᱟ ᱪᱷᱮᱛᱨᱚ ᱨᱮ ᱢᱤᱫᱴᱟᱝ ᱡᱟᱱᱛᱟ ᱫᱚᱞ ᱭᱩ ᱥᱮᱫ ᱠᱷᱚᱱ ᱡᱟᱱᱥᱚᱵᱷᱟ ᱦᱩᱭᱮᱱᱟ᱾ ᱱᱚᱣᱟ ᱡᱟᱱᱥᱚᱵᱷᱟ ᱨᱮ ᱱᱚᱰᱮᱱ ᱦᱚᱲ ᱠᱚ ᱞᱟᱹᱭᱟᱫ ᱠᱚᱣᱟ ᱡᱮ ᱵᱷᱳᱴ ᱢᱟᱱᱮ ᱦᱟᱺᱰᱤ ᱯᱟᱹᱨᱣᱟᱹ ᱪᱟᱠᱷᱱᱟ ᱟᱨ ᱵᱚᱞ ᱜᱟᱛᱮ ᱫᱚ ᱵᱟᱝ ᱠᱟᱱᱟ᱾ ᱵᱷᱳᱴ ᱢᱟᱱᱮ ᱵᱤᱠᱟᱥ ᱠᱟᱱᱟ, ᱵᱷᱳᱴ ᱢᱟᱱᱮ ᱦᱟᱥᱟ ᱠᱟᱱᱟ, ᱵᱷᱟᱥᱟ ᱠᱟᱱᱟ, ᱱᱚᱠᱨᱤ ᱠᱟᱱᱟ, ᱦᱟᱲᱟᱢ ᱵᱩᱰᱷᱤ ᱨᱟᱺᱰᱤ ᱠᱚᱣᱟᱜ ᱵᱨᱤᱫᱷᱟ ᱯᱮᱱᱥᱚᱱ ᱠᱟᱱᱟ, ᱚᱞ ᱯᱟᱲᱦᱟᱣ ᱜᱤᱫᱽᱨᱟᱹ ᱠᱚᱣᱟᱜ ᱱᱚᱠᱨᱤ ᱠᱟᱱᱟ᱾ ᱛᱚ ᱵᱷᱳᱴ ᱡᱩᱫᱤ ᱦᱟᱺᱰᱤ ᱯᱟᱹᱨᱣᱟᱹ ᱪᱟᱠᱷᱱᱟ ᱛᱮᱯᱮ ᱟᱹᱠᱷᱨᱤᱧᱟ, ᱤᱱᱟᱹᱠᱷᱟᱱ ᱟᱯᱮ ᱦᱚᱸᱯᱮ ᱟᱹᱠᱷᱨᱤᱧᱚᱜᱼᱟ, ᱟᱯᱮᱭᱟᱜ ᱦᱟᱥᱟ, ᱟᱯᱮᱭᱟᱜ ᱜᱤᱫᱽᱨᱟᱹ, ᱟᱯᱮ ᱨᱤᱱ ᱱᱚᱠᱨᱤ, ᱡᱮᱛᱮᱭᱟᱜ᱾ ᱛᱚ ᱵᱷᱳᱴ ᱟᱞᱚᱯᱮ ᱟᱹᱠᱷᱨᱤᱧᱟ᱾ ᱟᱨ ᱡᱮᱮᱢᱮᱢ ᱯᱟᱨᱴᱤ ᱱᱚᱣᱟ ᱠᱟᱨᱚᱱ ᱛᱮᱜᱮ ᱟᱯᱮ ᱮᱲᱮ ᱮᱲᱮ ᱠᱟᱛᱮ 40 ᱥᱟᱞ ᱠᱷᱚᱱ ᱟᱹᱫᱤᱵᱟᱹᱥᱤ ᱵᱟᱧᱪᱟᱣ ᱡᱟᱭᱜᱟ ᱨᱮ ᱜᱚᱜᱚᱡ ᱠᱟᱹᱢᱤ ᱨᱮ ᱱᱩᱠᱩᱣᱟᱜ ᱡᱳᱜᱽᱫᱟᱱ ᱦᱩᱭ ᱟᱠᱟᱱᱟ᱾ ᱟᱨ ᱤᱧ ᱛᱮᱦᱮᱧᱟᱜ ᱢᱤᱴᱤᱝ ᱨᱤᱧ ᱵᱩᱡᱷᱟᱹᱣ ᱠᱮᱜᱼᱟ ᱪᱮ ᱱᱚᱰᱮᱱ ᱦᱚᱲ ᱠᱚᱠᱚ ᱵᱩᱡᱷᱟᱹᱣ ᱧᱟᱢ ᱠᱮᱜᱼᱟ᱾ ᱫᱚᱥᱟᱨ ᱥᱮᱫ ᱵᱤᱡᱮᱯᱤ, ᱵᱤᱡᱮᱯᱤ ᱯᱟᱨᱴᱤ ᱦᱚᱸ ᱦᱟᱥᱟ ᱨᱮᱨᱮᱡ ᱯᱟᱨᱴᱤ ᱠᱟᱱᱟᱭ, ᱟᱹᱫᱤᱵᱟᱹᱥᱤ ᱢᱩᱞᱵᱟᱹᱥᱤ ᱜᱚᱜᱚᱡ ᱯᱟᱨᱴᱤ ᱠᱟᱱᱟᱭ, ᱟᱨ ᱢᱟᱨᱟᱝ ᱢᱟᱨᱟᱝ ᱠᱳᱢᱯᱟᱱᱤ, ᱢᱟᱨᱟᱝ ᱢᱟᱨᱟᱝ ᱯᱩᱸᱡᱤᱯᱟᱹᱛᱤ ᱠᱚ ᱟᱹᱜᱩ ᱠᱟᱛᱮ ᱱᱚᱰᱮ ᱡᱮᱛᱮᱭᱟᱜ ᱠᱷᱟᱱᱤᱡᱽ ᱯᱚᱫᱟᱨᱛᱷ, ᱠᱚᱭᱞᱟ, ᱞᱳᱦᱟ, ᱤᱭᱩᱨᱮᱱᱤᱭᱟᱢ, ᱥᱳᱱᱟ, ᱡᱮᱛᱮᱭᱟᱜ ᱨᱮᱨᱮᱡ ᱠᱟᱹᱢᱤ ᱨᱮ ᱢᱮᱱᱟᱭᱟ᱾ ᱟᱨ ᱩᱯᱚᱨ ᱛᱮ ᱯᱟᱹᱣᱨᱟᱹᱭ ᱟᱹᱠᱷᱨᱤᱧᱮᱜᱼᱟ ᱜᱚᱴᱟ᱾ ᱟᱨ ᱡᱟᱱᱛᱟ ᱫᱚᱞ ᱭᱩ ᱫᱚᱭ ᱢᱮᱱᱮᱜᱼᱟ, ᱯᱟᱹᱣᱨᱟᱹ ᱵᱚ ᱵᱚᱱᱫᱚᱭᱟ, ᱱᱚᱰᱮᱱ ᱦᱚᱲ ᱵᱚ ᱵᱟᱧᱪᱟᱣ ᱠᱚᱣᱟ᱾ ᱟᱨ ᱵᱤᱡᱮᱯᱤ ᱯᱟᱨᱴᱤ ᱫᱚᱭ ᱢᱮᱱᱮᱜᱼᱟ, ᱥᱚᱠᱛᱚ ᱯᱟᱹᱣᱨᱟᱹ ᱵᱚ ᱟᱹᱠᱷᱨᱤᱧᱟ, ᱟᱹᱫᱤᱵᱟᱹᱥᱤ ᱠᱚ ᱧᱩ ᱵᱩᱞ ᱠᱟᱛᱮ ᱠᱚ ᱜᱩᱡᱩᱜ ᱢᱟ ᱟᱨ ᱱᱚᱣᱟ ᱫᱤᱥᱚᱢ ᱨᱮᱭᱟᱜ ᱥᱚᱱᱟ, ᱪᱟᱸᱫᱤ, ᱠᱚᱭᱞᱟ ᱟᱞᱮ ᱞᱮ ᱦᱟᱛᱟᱣᱟ᱾ ᱛᱚ ᱱᱚᱝᱠᱟᱱ ᱥᱚᱢᱚᱭ ᱨᱮ ᱤᱧ ᱟᱹᱫᱤᱵᱟᱹᱥᱤ ᱠᱚ ᱱᱚᱣᱟ ᱜᱮ ᱥᱟᱸᱫᱮᱥ ᱤᱧ ᱮᱢᱟᱫ ᱠᱚᱣᱟ, ᱫᱮᱞᱟ ᱵᱚᱱ, ᱱᱤᱛ ᱦᱚᱸ ᱥᱚᱢᱚᱭ ᱢᱮᱱᱟᱜᱼᱟ, ᱟᱵᱚ ᱴᱷᱮᱱ ᱥᱟᱸᱜᱮ ᱵᱷᱳᱴ ᱢᱮᱱᱟᱜᱼᱟ, ᱵᱷᱳᱴ ᱵᱟᱵᱚ ᱟᱹᱠᱷᱨᱤᱧ ᱠᱷᱟᱱ ᱵᱮᱥ ᱮᱢᱮᱞᱮ, ᱵᱮᱥ ᱯᱟᱨᱴᱤ, ᱵᱮᱥ ᱥᱚᱨᱠᱟᱨ ᱵᱚ ᱵᱮᱱᱟᱣ ᱞᱮᱠᱷᱟᱱ ᱟᱵᱚ ᱵᱚ ᱵᱟᱧᱪᱟᱜᱼᱟ᱾ ᱡᱷᱟᱲᱠᱷᱚᱸᱰ ᱫᱚ ᱟᱵᱚ ᱟᱹᱫᱤᱵᱟᱹᱥᱤ ᱜᱮᱵᱚ ᱠᱚᱭᱞᱟᱜᱼᱟ, ᱵᱤᱨᱥᱟ ᱢᱩᱱᱰᱟᱹᱣᱟᱜ ᱡᱚᱱᱚᱢ ᱫᱤᱱ ᱨᱮ ᱵᱮᱱᱟᱣ ᱟᱠᱟᱱᱟ᱾ ᱱᱚᱰᱮ ᱫᱚ ᱟᱹᱫᱤᱵᱟᱹᱥᱤ ᱢᱟᱹᱞᱤᱠ ᱵᱮᱱᱟᱜ ᱨᱮᱭᱟᱜ ᱠᱟᱛᱷᱟ᱾ ᱛᱮᱦᱮᱧ ᱠᱚᱠᱚᱭ ᱠᱚ ᱞᱮᱠᱟ ᱵᱚ ᱥᱟᱡᱟᱣ ᱟᱠᱟᱱᱟ᱾ ᱱᱚᱣᱟ ᱞᱟᱹᱜᱤᱫ ᱫᱚ ᱵᱤᱡᱮᱯᱤ ᱡᱮᱮᱢᱮᱢ ᱨᱤᱱ ᱮᱢᱮᱞᱮ, ᱮᱢᱯᱤ ᱠᱚ ᱫᱳᱥᱤ ᱠᱟᱱᱟ᱾ ᱱᱤᱭᱟᱹ ᱫᱷᱟᱣ ᱩᱱᱠᱩ ᱡᱮᱛᱮ ᱵᱚ ᱯᱟᱹᱰᱩ ᱠᱚᱣᱟ ᱟᱨ ᱱᱚᱰᱮᱱ ᱟᱹᱫᱤᱵᱟᱹᱥᱤ ᱢᱩᱞᱵᱟᱹᱥᱤ ᱵᱚ ᱵᱟᱧᱪᱟᱣ ᱠᱚᱣᱟ᱾